ᱯᱟᱹᱦᱤᱞ ᱩᱛᱟᱹᱨ ᱫᱚ ᱵᱟᱝᱢᱟ ᱟᱵᱚ ᱦᱚᱲ ᱦᱚᱯᱚᱱ ᱠᱚᱴᱷᱮᱱ ᱫᱟᱸᱥᱟᱭ ᱫᱚ ᱟᱹᱰᱤ ᱨᱟᱹᱥᱠᱟᱹ ᱨᱮᱱᱟᱜ ᱜᱮ ᱛᱟᱦᱮᱸ ᱠᱟᱱᱟ᱾ ᱚᱱᱟᱛᱮ ᱥᱟᱹᱨᱤᱜᱮ ᱥᱟᱹᱨᱤᱜᱮ ᱟᱛᱮ ᱠᱚ ᱥᱮᱨᱮᱧᱮᱫ ᱛᱟᱦᱮᱸᱫ ᱟᱨ ᱛᱩᱢᱫᱟᱜ ᱴᱟᱢᱟᱠ ᱟᱛᱮ ᱠᱚ ᱮᱱᱮᱡ ᱥᱮᱨᱮᱧ ᱠᱟᱱ ᱛᱟᱦᱮᱸᱫ᱾ ᱟᱫᱚ ᱚᱱᱮ ᱚᱠᱟ ᱦᱤᱞᱳᱜ ᱠᱷᱚᱱ ᱫᱤᱠᱩ ᱦᱚᱲ ᱠᱚ ᱫᱮᱵᱤ ᱫᱩᱨᱜᱟᱹ ᱵᱚᱸᱜᱟ ᱠᱚ ᱮᱦᱚᱵ ᱠᱮᱫᱟ, ᱤᱱᱟᱹ ᱠᱷᱚᱱ ᱜᱮ ᱟᱵᱚ ᱦᱚᱸ ᱫᱟᱸᱥᱟᱭ ᱥᱮᱨᱮᱧ ᱞᱟᱦᱟᱨᱮ ᱥᱟᱹᱨᱤᱜᱮ ᱥᱟᱹᱨᱤᱜᱮ ᱵᱟᱫᱟᱞ ᱛᱮ ᱦᱟᱭᱨᱮ ᱦᱟᱭᱨᱮ ᱟᱛᱮ ᱵᱚ ᱮᱦᱚᱵ ᱞᱮᱫᱟ᱾ ᱟᱨ ᱚᱱᱟ ᱠᱷᱚᱱ ᱜᱮ ᱱᱚᱣᱟ ᱫᱟᱸᱥᱟᱭ ᱫᱚ ᱥᱩᱠ ᱫᱟᱸᱥᱟᱭ ᱠᱷᱚᱱ ᱫᱩᱠ ᱫᱟᱸᱥᱟᱭ ᱛᱮ ᱴᱷᱟᱹᱣᱠᱟᱹᱭᱮᱱᱟ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱟᱸᱥᱟᱭ ᱫᱚ ᱪᱮᱫ ᱠᱟᱱᱟ? ᱪᱮᱫᱟᱜ ᱫᱟᱸᱥᱟᱭ ᱵᱚ ᱫᱟᱬᱟᱱᱟ? ᱟᱨ ᱱᱚᱣᱟ ᱨᱮᱱᱟᱜ ᱯᱷᱮᱰᱟᱛ ᱜᱮ ᱵᱟᱝ ᱪᱮᱫ ᱠᱟᱱᱟ? ᱫᱟᱸᱥᱟᱭ ᱫᱚ ᱟᱹᱰᱤ ᱯᱟᱹᱦᱤᱞ ᱠᱷᱚᱱ ᱜᱮ ᱦᱮᱡ ᱟᱹᱜᱩ ᱟᱠᱟᱱᱟ᱾ ᱟᱵᱚ ᱠᱚᱨᱮᱱ ᱜᱚᱲᱚᱢᱵᱟ ᱜᱚᱲᱚᱢ ᱟᱭᱳ ᱠᱚᱣᱟᱜ ᱢᱚᱪᱟ ᱠᱚᱨᱮ ᱠᱷᱚᱱ ᱦᱚᱸ ᱚᱱᱠᱟ ᱜᱮ ᱟᱸᱡᱚᱢ ᱟᱠᱟᱱᱟ, ᱵᱟᱝᱢᱟ ᱩᱱᱠᱩ ᱦᱚᱸ ᱚᱱᱠᱟ ᱜᱮᱠᱚ ᱟᱸᱡᱚᱢ ᱟᱹᱜᱩ ᱧᱮᱞ ᱟᱹᱜᱩ ᱟᱠᱟᱫᱟ᱾ ᱟᱫᱚ ᱛᱤᱱᱟᱹᱜ ᱯᱟᱹᱦᱤᱞ ᱨᱮᱱᱟᱜ ᱠᱟᱱ ᱪᱚ, ᱚᱱᱟ ᱫᱚ ᱚᱦᱚ ᱵᱚᱱ ᱞᱟᱹᱭ ᱠᱮᱭᱟ᱾ ᱫᱟᱸᱥᱟᱭ ᱫᱟᱬᱟ ᱨᱮᱱᱟᱜ ᱯᱷᱮᱰᱟᱛ ᱫᱚ ᱵᱟᱨ ᱯᱮ ᱞᱮᱠᱟᱛᱮ ᱵᱟᱰᱟᱭᱚᱜ ᱠᱟᱱᱟ᱾ ᱚᱱᱟᱛᱮ ᱟᱯᱮ ᱥᱟᱱᱟᱢ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱫᱟᱭᱟ ᱠᱟᱛᱮ ᱠᱟᱹᱦᱱᱤ ᱢᱮᱱᱛᱮ ᱫᱚ ᱟᱞᱚ ᱵᱚᱱ ᱟᱸᱡᱚᱢ ᱠᱟᱜ ᱢᱟ᱾ ᱚᱠᱟᱴᱟᱜ ᱡᱚᱛᱷᱟᱛ ᱦᱩᱭ ᱞᱮᱠ ᱠᱟᱱᱟ, ᱚᱱᱟ ᱵᱚ ᱯᱟᱱᱛᱮ ᱢᱟ᱾ ᱚᱠᱟᱴᱟᱜ ᱵᱟᱥᱛᱚᱵ ᱥᱟᱞᱟᱜ ᱵᱚ ᱨᱤᱞᱮᱴ ᱫᱟᱲᱮᱭᱟᱜᱼᱟ, ᱚᱱᱟ ᱨᱮᱜᱮ ᱯᱟᱹᱛᱭᱟᱹᱣ ᱵᱚ ᱫᱚᱦᱚᱭ ᱢᱟ᱾ ᱵᱟᱝᱠᱷᱟᱱ ᱟᱵᱚ ᱥᱟᱱᱟᱢ ᱠᱚ ᱯᱷᱮᱰᱟᱛ ᱵᱟᱰᱟᱭ ᱠᱟᱛᱮ ᱦᱚᱸᱵᱚ ᱡᱟᱸᱫᱮ ᱛᱟᱸᱫᱮᱜ ᱠᱟᱱᱟ᱾ ᱟᱨ ᱟᱵᱚᱨᱮᱱ ᱟᱜᱟᱢ ᱠᱚ ᱥᱮ ᱱᱮᱠᱥᱴ ᱡᱮᱱᱟᱨᱮᱥᱚᱱ ᱠᱚᱦᱚᱸ ᱚᱱᱠᱟ ᱜᱮᱠᱚ ᱡᱟᱸᱫᱮ ᱛᱟᱸᱫᱮᱜᱼᱟ᱾ ᱟᱨ ᱚᱱᱟ ᱦᱚᱛᱮᱡ ᱛᱮ ᱢᱤᱫ ᱚᱠᱛᱚ ᱱᱚᱣᱟ ᱨᱮᱱᱟᱜ ᱥᱚᱛᱚᱛᱟ ᱥᱮ ᱵᱤᱥᱥᱟᱹᱥ ᱦᱚᱸᱵᱚ ᱟᱫ ᱦᱚᱪᱚᱭᱟ, ᱢᱮᱱᱫᱚ ᱱᱚᱣᱟ ᱨᱮᱱᱟᱜ ᱮᱠᱡᱤᱥᱴᱮᱱᱥ ᱦᱚᱸ ᱢᱟᱞᱚᱴᱚᱜᱼᱟ᱾ ᱡᱟᱛᱮ ᱱᱚᱝᱠᱟ ᱟᱞᱚ ᱦᱩᱭᱩᱜ ᱢᱟ, ᱚᱱᱟ ᱜᱮᱵᱚ ᱨᱤᱠᱟᱹᱭ ᱢᱟ᱾ ᱢᱟ ᱮᱱᱠᱷᱟᱱ ᱱᱤᱛ ᱫᱚ ᱱᱚᱣᱟ ᱫᱟᱸᱥᱟᱭ ᱫᱟᱬᱟᱱ ᱯᱷᱮᱰᱟᱛ ᱠᱟᱛᱷᱟ ᱠᱷᱟᱴᱚ ᱢᱟᱪᱷᱟ ᱛᱮᱵᱚᱱ ᱟᱸᱡᱚᱢ ᱠᱟᱜ ᱞᱮᱜᱮ᱾ ᱢᱤᱫ ᱚᱠᱛᱚ ᱢᱟᱹᱱᱢᱤ ᱠᱚ ᱪᱟᱹᱭ ᱫᱤᱥᱚᱢ ᱨᱮ ᱟᱹᱰᱤ ᱱᱟᱯᱟᱭ ᱛᱮᱠᱚ ᱛᱟᱦᱮᱸ ᱠᱟᱱᱟ᱾ ᱪᱮᱫ ᱛᱮᱦᱚᱸ ᱚᱵᱷᱟᱵᱽ ᱜᱮ ᱵᱟᱝ ᱛᱟᱦᱮᱸ ᱠᱟᱱ ᱛᱟᱠᱚᱣᱟ᱾ ᱡᱚᱛᱚᱢᱟᱜ ᱛᱮ ᱯᱩᱨᱩᱱ ᱠᱚ ᱛᱟᱦᱮᱸ ᱠᱟᱱᱟ᱾ ᱚᱱᱟ ᱫᱤᱥᱚᱢ ᱨᱮᱱ ᱦᱩᱞᱜᱟᱹᱨᱤᱭᱟᱹ ᱫᱚ ᱱᱟᱭᱚᱱ ᱟᱨ ᱠᱟᱡᱚᱞ ᱛᱤᱠᱤᱱ ᱠᱤᱱ ᱛᱟᱦᱮᱸ ᱠᱟᱱᱟ᱾ ᱚᱱᱟᱛᱮ ᱮᱴᱟᱜ ᱦᱚᱲ ᱠᱚᱫᱚ ᱚᱱᱟ ᱫᱤᱥᱚᱢ ᱨᱮ ᱵᱟᱝ ᱠᱚ ᱨᱟᱡᱽ ᱫᱟᱲᱮᱭᱟᱜ ᱠᱟᱱ ᱛᱟᱦᱮᱸᱫ᱾ ᱱᱟᱭᱚᱱ ᱠᱟᱡᱚᱞ ᱴᱷᱮᱱ ᱫᱚ ᱪᱮᱛᱟ ᱵᱚᱸᱜᱟ ᱫᱟᱲᱮ ᱛᱟᱦᱮᱸ ᱠᱟᱱᱟ᱾ ᱚᱱᱟᱛᱮ ᱩᱱᱠᱤᱱ ᱴᱷᱮᱱ ᱫᱚ ᱪᱤᱞᱤ ᱦᱚᱸ ᱜᱮ ᱵᱟᱝ ᱠᱚ ᱫᱟᱲᱮᱜ ᱠᱟᱱ ᱛᱟᱦᱮᱸᱫ᱾ ᱱᱚᱣᱟ ᱵᱚᱸᱜᱟ ᱫᱟᱲᱮ ᱠᱟᱛᱷᱟ ᱫᱚ ᱟᱨᱡᱚ ᱠᱚᱠᱚ ᱵᱟᱰᱟᱭ ᱛᱤᱭᱳᱜ ᱞᱮᱫᱟ ᱟᱨ ᱩᱱᱠᱤᱱ ᱟᱹᱛᱠᱤᱨ ᱠᱤᱱ ᱨᱮᱱᱟᱜ ᱠᱚ ᱨᱤᱠᱟᱹ ᱠᱮᱫᱟ᱾ ᱢᱤᱫ ᱫᱤᱱ ᱥᱮᱛᱟᱜ ᱵᱷᱟᱫᱚᱨ ᱵᱚᱸᱜᱟ ᱪᱟᱵᱟᱜ ᱫᱟᱸᱥᱟᱭ ᱵᱚᱸᱜᱟ ᱵᱚᱞᱚᱜ ᱠᱟᱱ ᱚᱠᱛᱮ ᱨᱮ ᱱᱟᱭᱚᱱ ᱠᱟᱡᱚᱞ ᱛᱤᱠᱤᱱ ᱫᱚ ᱱᱟᱹᱭ ᱛᱮ ᱛᱩᱯᱩᱱ ᱠᱤᱱ ᱪᱟᱞᱟᱣ ᱞᱮᱱᱟ᱾ ᱩᱱ ᱚᱠᱛᱚ ᱟᱨᱡᱚ ᱠᱚᱫᱚ ᱱᱩᱠᱤᱱ ᱱᱟᱭᱚᱱ ᱟᱨ ᱠᱟᱡᱚᱞ ᱮᱠᱞᱟ ᱜᱮ ᱧᱟᱢ ᱠᱟᱛᱮ ᱠᱚ ᱟᱹᱛᱠᱤᱨ ᱠᱮᱫ ᱠᱤᱱᱟ᱾ ᱱᱚᱣᱟ ᱠᱷᱚᱵᱚᱨ ᱧᱟᱢ ᱛᱚᱨᱟ ᱜᱮ ᱫᱮᱵᱤ ᱟᱨ ᱫᱩᱨᱜᱟᱹ ᱧᱩᱛᱩᱢᱟᱱ ᱠᱚᱲᱟ ᱠᱤᱱ ᱫᱚ ᱱᱟᱭᱚᱱ ᱟᱨ ᱠᱟᱡᱚᱞ ᱯᱟᱸᱡᱟ ᱠᱤᱱ ᱩᱰᱩᱠ ᱮᱱᱟ᱾ ᱚᱱᱟ ᱛᱟᱭᱱᱚᱢ ᱦᱚᱲ ᱠᱚᱫᱚ ᱡᱟᱣᱨᱟ ᱢᱤᱫ ᱠᱟᱛᱮ ᱜᱟᱞᱚᱪ ᱜᱚᱴᱟ ᱠᱟᱛᱮ ᱟᱜᱼᱥᱟᱨ ᱠᱟᱹᱯᱤ ᱥᱟᱵ ᱠᱟᱛᱮ ᱯᱟᱸᱡᱟ ᱠᱤᱱ ᱨᱮᱱᱟᱜ ᱠᱚ ᱨᱤᱠᱟᱹ ᱠᱮᱫᱟ᱾ ᱥᱮᱨᱢᱟ ᱫᱟᱜ ᱨᱚᱰᱚᱜ ᱨᱚᱰᱚᱜ ᱡᱚᱨᱚᱜ ᱠᱟᱱ ᱜᱮ ᱛᱟᱦᱮᱸᱫ᱾ ᱮᱱᱦᱚᱸ ᱥᱟᱱᱟᱢ ᱦᱚᱲ ᱠᱚ ᱱᱟᱹᱭ ᱦᱟᱱᱟ ᱥᱟᱦᱟ ᱯᱟᱨᱚᱢᱚᱜ ᱞᱟᱹᱜᱤᱫ ᱯᱟᱲ ᱛᱮᱠᱚ ᱦᱮᱡ ᱮᱱᱟ᱾ ᱦᱮᱡ ᱠᱟᱛᱮ ᱠᱚ ᱧᱮᱞᱟ, ᱚᱱᱟ ᱱᱟᱹᱭ ᱢᱟ ᱟᱹᱰᱤ ᱜᱮ ᱵᱟᱝ ᱯᱟᱨᱚᱢ ᱜᱟᱱᱚᱜ ᱞᱮᱠᱟ ᱜᱮ ᱵᱟᱱ ᱟᱠᱟᱱᱟ᱾ ᱪᱤᱱᱛᱟᱹ ᱨᱮᱠᱚ ᱯᱟᱲᱟᱣ ᱮᱱᱟ, ᱚᱠᱟ ᱞᱮᱠᱟ ᱨᱮᱠᱚ ᱯᱟᱨᱚᱢᱚᱜᱼᱟ᱾ ᱪᱮᱥᱴᱟ ᱠᱟᱛᱮ ᱨᱮᱦᱚᱸ ᱵᱟᱝ ᱠᱚ ᱯᱟᱨᱚᱢ ᱫᱟᱲᱮᱭᱟᱫᱟ᱾ ᱚᱱᱟᱛᱮ ᱯᱚᱨᱮ ᱜᱟᱞᱚᱪ ᱵᱟᱲᱟ ᱠᱟᱛᱮ ᱠᱚ ᱜᱚᱴᱟ ᱠᱮᱫᱟ, ᱵᱟᱝᱢᱟ ᱫᱟᱜ ᱠᱚ ᱠᱚᱢ ᱞᱮᱱᱠᱷᱟᱱ ᱱᱟᱭᱚᱱ ᱠᱟᱡᱚᱞ ᱥᱟᱶᱛᱮ ᱫᱮᱵᱤ ᱫᱩᱨᱜᱟ ᱦᱚᱸᱠᱚ ᱯᱟᱱᱛᱮ ᱠᱤᱱᱟ᱾ ᱱᱟᱹᱭ ᱫᱟᱜ ᱠᱤᱪᱷᱩ ᱟᱬᱜᱚᱭᱮᱱ ᱛᱟᱭᱱᱚᱢ, ᱢᱮᱱᱫᱚ ᱫᱟᱸᱥᱟᱭ ᱪᱟᱸᱫᱚ ᱯᱟᱲᱟᱣ ᱜᱚᱫ ᱟᱠᱟᱱᱟ᱾ ᱱᱚᱝᱠᱟᱱ ᱚᱠᱛᱚ ᱨᱮ ᱱᱟᱹᱭ ᱰᱷᱤᱯ ᱠᱚᱨᱮ ᱯᱩᱨᱟᱹᱭ ᱯᱩᱨᱟᱹᱭ ᱠᱟᱹᱥᱤ ᱜᱮᱞᱮ ᱛᱮ ᱮᱥᱮᱫ ᱪᱟᱵᱟ ᱜᱚᱫ ᱟᱠᱟᱱᱟ᱾ ᱵᱟᱹᱫᱽ ᱵᱟᱹᱭᱦᱟᱹᱲ ᱨᱮ ᱦᱳᱲᱳ ᱜᱮᱞᱮ ᱜᱚᱫ ᱟᱠᱟᱱᱟ᱾ ᱱᱚᱝᱠᱟᱱ ᱚᱠᱛᱚ ᱜᱮᱠᱚ ᱥᱟᱯᱲᱟᱣ ᱜᱚᱫ ᱟᱠᱟᱱᱟ ᱩᱱᱠᱩ ᱯᱟᱸᱡᱟ ᱠᱚ ᱞᱟᱹᱜᱤᱫ᱾ ᱚᱱᱟᱛᱮ ᱡᱟᱛᱮ ᱟᱨᱡᱚ ᱥᱮ ᱮᱴᱟᱜ ᱠᱚ ᱴᱷᱮᱱ ᱟᱞᱚ ᱠᱚ ᱴᱷᱤᱠᱟᱹ ᱦᱚᱪᱚᱜ ᱢᱟ ᱢᱮᱱᱛᱮ ᱟᱭᱳ ᱦᱚᱲᱟᱜ ᱥᱟᱯᱟᱵ ᱛᱮᱠᱚ ᱥᱟᱯᱟᱵ ᱟᱠᱟᱱᱟ᱾ ᱵᱚᱦᱚᱜ ᱨᱮ ᱢᱟᱨᱟᱜ ᱯᱤᱧᱪᱟᱹᱨ, ᱦᱚᱴᱚᱜ ᱨᱮ ᱢᱟᱞᱟ, ᱟᱨᱦᱚᱸ ᱮᱢᱟᱱ ᱮᱢᱟᱱᱟᱜ ᱠᱚ ᱟᱛᱮ ᱠᱚ ᱥᱟᱡᱟᱣ ᱟᱠᱟᱱᱟ᱾ ᱟᱨ ᱠᱚ ᱥᱚᱸᱜᱮ ᱟᱠᱟᱣᱱᱟ ᱟᱜᱼᱥᱟᱨ, ᱠᱟᱹᱯᱤ ᱮᱢᱟᱱ ᱠᱚ, ᱚᱱᱟ ᱦᱚᱸ ᱟᱞᱚ ᱠᱚ ᱴᱷᱤᱠᱟᱹ ᱫᱟᱲᱮᱭᱟᱜ ᱢᱟ ᱢᱮᱱᱛᱮ ᱛᱤᱨᱭᱳ ᱵᱟᱱᱟᱢ ᱵᱷᱩᱣᱟᱹᱝ ᱨᱩᱯ ᱛᱮ᱾ ᱟᱫᱚ ᱥᱮᱨᱮᱧ ᱟᱛᱮ ᱫᱩᱣᱟᱹᱨ ᱫᱩᱣᱟᱹᱨ ᱠᱚ ᱯᱟᱱᱛᱮ ᱵᱟᱲᱟ ᱠᱚᱣᱟ ᱢᱮᱱᱛᱮ᱾ ᱱᱚᱝᱠᱟ ᱥᱮᱨᱮᱧ ᱟᱛᱮ ᱫᱩᱣᱟᱹᱨ ᱫᱩᱣᱟᱹᱨ ᱯᱟᱸᱡᱟ ᱫᱚ ᱚᱠᱟ ᱞᱮᱠᱟ? ᱚᱱᱟᱛᱮ ᱦᱟᱭᱨᱮ ᱦᱟᱭᱨᱮ ᱥᱮᱨᱮᱧ ᱟᱛᱮ ᱠᱚ ᱮᱱᱮᱡ ᱟᱹᱪᱩᱨᱟ᱾ ᱟᱫᱚ ᱚᱱᱮ ᱚᱱᱟ ᱫᱟᱸᱥᱟᱭ ᱵᱚᱸᱜᱟ ᱠᱟᱱ ᱦᱚᱛᱮ ᱛᱮ ᱟᱫᱚ ᱚᱱᱟ ᱫᱚ ᱫᱟᱸᱥᱟᱭ ᱫᱟᱬᱟᱱ ᱵᱚ ᱢᱮᱛᱟᱜ ᱠᱟᱱᱟ᱾ ᱟᱨ ᱢᱤᱫ ᱞᱮᱠᱟ ᱛᱮᱫᱚ ᱱᱚᱝᱠᱟ᱾ ᱱᱚᱝᱠᱟ ᱵᱟᱰᱟᱭᱚᱜ ᱠᱟᱱᱟ ᱵᱟᱝᱢᱟ ᱢᱤᱫ ᱚᱠᱛᱚ ᱴᱷᱟᱹᱠᱩᱨ ᱥᱤᱨᱡᱚᱱ ᱢᱟᱹᱱᱢᱤ ᱦᱚᱯᱚᱱ ᱠᱚ ᱵᱮᱫᱷᱚᱨᱚᱢ ᱛᱮᱠᱚ ᱰᱟᱨᱦᱟᱜ ᱠᱟᱱ ᱛᱟᱦᱮᱸᱫ᱾ ᱚᱱᱟᱛᱮ ᱴᱷᱟᱹᱠᱩᱨ ᱫᱚ ᱩᱱᱠᱩ ᱢᱟᱹᱱᱢᱤ ᱠᱚ ᱪᱮᱛᱟᱱ ᱨᱮ ᱟᱹᱲᱤᱥ ᱵᱮᱡᱟᱨ ᱥᱮᱴᱮᱨ ᱟᱫᱮ ᱛᱟᱦᱮᱸᱫ᱾ ᱚᱱᱟᱛᱮ ᱢᱟᱹᱱᱢᱤ ᱠᱚ ᱫᱷᱟᱥᱟᱣ ᱨᱮᱱᱟᱜ ᱮ ᱨᱤᱠᱟᱹ ᱞᱮᱫᱟ᱾ ᱟᱨ ᱚᱱᱟ ᱫᱷᱟᱥᱟᱣ ᱠᱷᱚᱱ ᱜᱮ ᱪᱮᱛᱟ ᱫᱟᱸᱥᱟᱭ ᱠᱟᱛᱷᱟ ᱫᱚ ᱦᱮᱡ ᱟᱠᱟᱱᱟ᱾ ᱴᱷᱟᱹᱠᱨᱟᱹᱱᱟᱜ ᱠᱟᱛᱷᱟ ᱛᱮᱜᱮ ᱢᱟᱹᱱᱢᱤ ᱠᱚ ᱫᱟᱸᱥᱟᱭ ᱪᱟᱸᱫᱳ ᱨᱮ ᱫᱟᱸᱥᱟᱭ ᱫᱟᱬᱟ ᱠᱟᱛᱮ ᱴᱷᱟᱹᱠᱩᱨᱟᱜ ᱫᱷᱟᱥᱟᱣ ᱠᱷᱚᱱ ᱠᱚ ᱵᱟᱧᱪᱟᱣ ᱨᱩᱣᱟᱹᱲ ᱞᱮᱱᱟ ᱟᱨ ᱜᱩᱨᱩ ᱠᱚᱣᱟᱜ ᱟᱹᱭᱩᱨ ᱛᱮ ᱵᱮᱫᱷᱚᱨᱚᱢ ᱠᱷᱚᱱ ᱫᱷᱚᱨᱚᱢ ᱰᱟᱦᱟᱨ ᱛᱮᱠᱚ ᱛᱟᱲᱟᱢ ᱞᱮᱫᱟ᱾ ᱯᱮᱭᱟᱱᱟᱜ ᱞᱮᱠᱟ ᱛᱮᱫᱚ ᱱᱚᱝᱠᱟ, ᱵᱟᱝᱢᱟ ᱯᱟᱹᱦᱤᱞ ᱩᱛᱟᱹᱨ ᱟᱵᱚ ᱦᱚᱲ ᱦᱚᱯᱚᱱ ᱠᱚᱣᱟᱜ ᱫᱚ ᱟᱞᱟᱜᱽ ᱟᱞᱟᱜᱽ ᱜᱟᱲ ᱠᱚ ᱛᱟᱦᱮᱸ ᱠᱟᱱᱟ᱾ ᱚᱱᱟ ᱜᱟᱲ ᱠᱚ ᱢᱩᱫᱽᱨᱮ ᱪᱟᱢᱯᱟ ᱜᱟᱲ ᱢᱮᱱᱛᱮ ᱢᱤᱫ ᱜᱟᱲ ᱛᱟᱦᱮᱸ ᱠᱟᱱᱟ᱾ ᱟᱨ ᱚᱱᱟ ᱜᱟᱲ ᱨᱮᱱ ᱨᱟᱡᱽ ᱫᱚᱭ ᱛᱟᱦᱮᱸ ᱠᱟᱱᱟ ᱠᱤᱥᱠᱩ ᱨᱟᱯᱟᱡᱽ᱾ ᱚᱱᱟ ᱚᱠᱛᱚ ᱨᱮ ᱦᱚᱲ ᱦᱚᱯᱚᱱ ᱠᱚᱫᱚ ᱟᱹᱰᱤ ᱥᱩᱠ ᱛᱮ ᱫᱤᱱ ᱠᱚ ᱠᱷᱮᱢᱟᱣᱮᱫ ᱛᱟᱦᱮᱸᱫ᱾ ᱠᱤᱥᱠᱩ ᱨᱟᱡᱽ ᱨᱮᱱ ᱥᱮᱱᱟ ᱯᱷᱟᱹᱫ ᱫᱚᱭ ᱛᱟᱦᱮᱸ ᱠᱟᱱᱟ ᱦᱩᱫᱩᱲ ᱫᱩᱨᱜᱟᱹ᱾ ᱩᱥᱩᱞ ᱚᱥᱟᱨ ᱡᱷᱟᱢᱟᱴ ᱦᱚᱲ, ᱫᱤᱞ ᱫᱟᱲᱮ ᱛᱮ ᱯᱮᱨᱮᱡ ᱟᱠᱟᱱ ᱦᱚᱲᱢᱚ᱾ ᱱᱩᱭ ᱫᱚ ᱫᱷᱤᱨᱤ ᱦᱚᱸ ᱫᱷᱤᱨᱤ ᱪᱮᱛᱟᱱ ᱞᱮᱵᱮᱫ ᱛᱮ ᱯᱚᱥᱟᱜ ᱫᱟᱲᱮ ᱞᱮᱠᱟᱱ ᱫᱟᱲᱮ ᱛᱟᱦᱮᱸ ᱠᱟᱱ ᱛᱟᱭᱟ᱾ ᱱᱩᱭ ᱦᱩᱫᱩᱲ ᱫᱩᱨᱜᱟᱹ ᱜᱮ ᱚᱱᱟ ᱜᱟᱲ ᱨᱮᱱ ᱦᱚᱲ ᱠᱚᱫᱚ ᱵᱟᱹᱭᱨᱤ ᱮᱞᱟᱝ ᱠᱷᱚᱱ ᱥᱟᱺᱜᱤᱧ ᱨᱮᱭ ᱫᱚᱦᱚ ᱞᱮᱫ ᱠᱚᱣᱟ᱾ ᱚᱱᱠᱟᱱ ᱚᱠᱛᱚ ᱨᱮ ᱫᱤᱠᱩ ᱦᱚᱲ ᱠᱚᱫᱚ ᱫᱟᱬᱟ ᱫᱟᱬᱟ ᱛᱮ ᱱᱚᱣᱟ ᱪᱟᱢᱯᱟ ᱜᱟᱲ ᱛᱮᱠᱚ ᱦᱮᱡ ᱞᱮᱱᱟ᱾ ᱧᱮᱞᱟᱱᱟ ᱠᱚ ᱱᱚᱸᱰᱮ ᱢᱟ ᱦᱚᱲ ᱠᱚ ᱟᱹᱰᱤ ᱱᱟᱯᱟᱭ ᱨᱮ ᱢᱮᱱᱟᱜ ᱠᱚᱣᱟ᱾ ᱪᱮᱫ ᱛᱮᱦᱚᱸ ᱚᱵᱷᱟᱵᱽ ᱜᱮ ᱛᱟᱠᱚ ᱵᱟᱹᱱᱩᱜ ᱟᱱᱟ᱾ ᱡᱚᱢ ᱧᱩ ᱛᱮ ᱟᱱᱮᱡ ᱫᱷᱟᱱᱮᱡ ᱥᱩᱞᱩᱠ ᱱᱤᱨᱟᱹᱭ ᱛᱮᱠᱚ ᱛᱟᱦᱮᱱᱟ᱾ ᱟᱫᱚ ᱫᱤᱠᱩ ᱦᱚᱲ ᱠᱚ ᱱᱚᱝᱠᱟ ᱧᱮᱞᱛᱮ ᱢᱚᱱᱮ ᱨᱮ ᱞᱟᱞᱚᱪ ᱥᱮᱴᱮᱨᱟᱫ ᱠᱚᱣᱟ᱾ ᱟᱫᱚ ᱚᱠᱟ ᱞᱮᱠᱟᱨᱮ ᱱᱚᱣᱟ ᱫᱤᱥᱚᱢ ᱠᱚ ᱫᱚᱠᱷᱚᱞᱟ, ᱚᱱᱟ ᱠᱚ ᱵᱷᱟᱹᱵᱤ ᱞᱮᱫᱟ᱾ ᱚᱱᱟᱛᱮ ᱟᱠᱚᱭᱤᱡ ᱟᱹᱭᱩᱨᱤᱡ ᱴᱷᱮᱱ ᱠᱚ ᱱᱮᱦᱚᱨ ᱞᱮᱱᱟ, ᱵᱟᱝᱢᱟ ᱟᱢ ᱫᱚ ᱟᱞᱮ ᱵᱟᱧᱪᱟᱣ ᱠᱟᱞᱮ ᱢᱮ, ᱟᱞᱮ ᱥᱟᱱᱟᱢ ᱠᱚ ᱵᱟᱝᱠᱷᱟᱱ ᱨᱮᱸᱜᱮᱡ ᱛᱮᱞᱮ ᱜᱚᱡ ᱪᱟᱵᱟᱜᱼᱟ᱾ ᱟᱫᱚ ᱯᱚᱨᱮ ᱫᱚ ᱪᱟᱢᱯᱟᱜᱟᱲ ᱦᱚᱲ ᱥᱟᱞᱟᱜ ᱞᱟᱹᱲᱦᱟᱹᱭ ᱨᱮᱠᱚ ᱟᱬᱜᱚ ᱞᱮᱱᱟ᱾ ᱢᱮᱱᱠᱷᱟᱱ ᱦᱩᱫᱩᱲ ᱫᱩᱨᱜᱟᱹᱣᱟᱜ ᱫᱟᱲᱮ ᱴᱷᱮᱱ ᱫᱚ ᱱᱩᱠᱩ ᱫᱚ ᱵᱟᱝ ᱠᱚ ᱥᱩᱨ ᱫᱟᱲᱮᱭᱟᱫᱟ᱾ ᱵᱟᱨ ᱵᱟᱨ ᱠᱚ ᱞᱟᱜᱟ ᱴᱟᱺᱰᱤ ᱦᱚᱪᱚᱭᱮᱱᱟ᱾ ᱞᱟᱜᱟ ᱦᱚᱪᱚᱭᱮᱱ ᱠᱷᱟᱱ ᱠᱚ ᱢᱚᱱᱮ ᱨᱮ ᱫᱤᱥᱚᱢ ᱫᱚᱠᱷᱚᱞ ᱢᱚᱱᱮ ᱫᱚᱠᱚ ᱩᱨᱤᱡ ᱞᱮᱫᱟ᱾ ᱵᱟᱰᱟᱭ ᱞᱮᱫᱟ ᱠᱚ ᱱᱩᱭ ᱦᱩᱫᱩᱲ ᱫᱩᱨᱜᱟᱹ ᱡᱚᱛᱚ ᱫᱤᱱᱮ ᱛᱟᱦᱮᱱᱟ, ᱱᱩᱭ ᱴᱷᱮᱱ ᱫᱚ ᱞᱟᱹᱲᱦᱟᱹᱭ ᱛᱮᱫᱚ ᱚᱦᱚᱵᱚᱱ ᱴᱟᱨᱦᱟᱣ ᱠᱚᱜᱼᱟ᱾ ᱚᱱᱟᱛᱮ ᱟᱫᱚ ᱦᱚᱲᱢᱚ ᱫᱟᱲᱮ ᱟᱛᱮ ᱫᱚ ᱵᱟᱝ, ᱦᱟᱛᱟᱝ ᱫᱟᱲᱮ ᱟᱛᱮ ᱜᱮᱠᱚ ᱞᱟᱹᱲᱦᱟᱹᱭᱟ᱾ ᱪᱤᱱᱛᱟᱹ ᱧᱟᱢ ᱞᱮᱫᱟ ᱠᱚ, ᱱᱩᱭ ᱦᱩᱫᱩᱲ ᱫᱩᱨᱜᱟᱹ ᱚᱠᱟ ᱞᱮᱠᱟ ᱨᱮᱠᱚ ᱯᱟᱹᱦᱩᱲ ᱫᱟᱲᱮᱭᱟᱭᱟ᱾ ᱚᱱᱟᱛᱮ ᱢᱤᱫ ᱢᱚᱡᱽ ᱟᱹᱱᱤᱡ ᱛᱤᱨᱞᱟᱹ ᱯᱟᱸᱡᱟ ᱠᱚ ᱮᱦᱚᱵ ᱞᱮᱫᱟ᱾ ᱯᱟᱸᱡᱟ ᱯᱟᱸᱡᱟ ᱛᱮᱠᱚ ᱯᱟᱸᱡᱟ ᱧᱟᱢ ᱞᱮᱫᱮᱭᱟ ᱧᱮᱞ ᱡᱚᱝ ᱟᱹᱰᱤ ᱢᱚᱡᱽ, ᱟᱹᱰᱤ ᱪᱮᱦᱨᱟ ᱢᱤᱫ ᱛᱤᱨᱞᱟᱹ ᱦᱚᱯᱚᱱ᱾ ᱧᱮᱞ ᱡᱚᱝ ᱛᱮᱫᱚ ᱚᱦᱚᱢ ᱵᱟᱪᱷᱟᱣ ᱠᱮᱭᱟ᱾ ᱠᱩᱱᱟᱹᱢᱤ ᱪᱟᱸᱫᱚ ᱵᱟᱨᱟᱠ ᱢᱮᱱᱫᱚ ᱥᱮᱸᱜᱮᱞ ᱞᱮᱠᱟᱱ ᱠᱩᱲᱤ᱾ ᱩᱥᱩᱞ ᱮᱥᱮᱞ ᱵᱚᱸᱜᱟ ᱜᱚᱲᱦᱚᱱ ᱢᱮᱫᱦᱟ᱾ ᱧᱩᱛᱩᱢ ᱛᱟᱭ ᱫᱚ ᱥᱟᱨᱚ᱾ ᱩᱢᱟ ᱢᱮᱱᱛᱮ ᱦᱚᱸ ᱠᱚ ᱢᱮᱛᱟᱭᱟ᱾ ᱟᱡ ᱯᱟᱸᱡᱟ ᱨᱮᱱᱟᱜ ᱠᱟᱨᱚᱱ ᱠᱚ ᱞᱟᱹᱭ ᱥᱚᱫᱚᱨ ᱟᱫᱮᱭᱟ ᱟᱨ ᱥᱟᱦᱚᱥ ᱠᱚ ᱮᱢᱟ ᱫᱮᱭᱟ, ᱵᱟᱝᱢᱟ ᱟᱢ ᱜᱮᱢ ᱫᱟᱲᱮᱭᱟᱜᱼᱟ, ᱟᱢ ᱴᱷᱮᱱ ᱜᱮ ᱚᱱᱟ ᱫᱟᱲᱮ ᱫᱚ ᱢᱮᱱᱟᱜᱼᱟ, ᱟᱢ ᱜᱮ ᱩᱱᱤ ᱵᱤᱨ ᱵᱟᱱᱴᱟ ᱦᱩᱫᱩᱲ ᱫᱩᱨᱜᱟᱹ ᱫᱚᱢ ᱵᱚᱫᱷ ᱫᱟᱲᱮᱭᱟᱭᱟ ᱢᱮᱱᱛᱮ᱾ ᱩᱱᱨᱮ ᱥᱟᱨᱚᱭ ᱢᱮᱱ ᱨᱩᱣᱟᱹᱲ ᱞᱮᱫᱟ, "ᱴᱷᱤᱠ ᱜᱮᱭᱟ, ᱦᱩᱫᱩᱲ ᱫᱩᱨᱜᱟᱹ ᱯᱟᱹᱦᱩᱲ ᱨᱮᱱᱟᱜ ᱟᱺᱜᱤᱵᱷᱟᱨᱤᱧ ᱦᱟᱛᱟᱣ ᱠᱮᱫᱟ, ᱢᱮᱱᱠᱷᱟᱱ ᱚᱱᱟ ᱵᱟᱫᱟᱞ ᱛᱮ ᱤᱧᱟᱜ ᱫᱚ ᱪᱮᱫ ᱦᱩᱭᱩᱜᱼᱟ? ᱤᱧ ᱫᱚ ᱪᱮᱫ ᱤᱧ ᱧᱟᱢᱟ?" ᱩᱱᱨᱮ ᱫᱤᱠᱩ ᱦᱚᱲ ᱠᱚᱠᱚ ᱢᱮᱛᱟᱫᱮ ᱛᱟᱦᱮᱸᱫ, "ᱟᱢ ᱡᱩᱫᱤ ᱩᱱᱟᱹᱜ ᱦᱚᱲ ᱨᱮᱸᱜᱮᱡ ᱨᱟᱵᱟᱝ ᱠᱷᱚᱱᱮᱢ ᱵᱟᱧᱪᱟᱣ ᱫᱟᱲᱮᱭᱟᱞᱮᱭᱟ, ᱮᱱᱠᱷᱟᱱ ᱟᱞᱮ ᱥᱟᱱᱟᱢ ᱠᱚ ᱠᱟᱛᱷᱟ ᱞᱮ ᱮᱢᱟᱢ ᱠᱟᱱᱟ, ᱡᱚᱛᱚ ᱫᱤᱱ ᱡᱤᱣᱤᱫ ᱞᱮ ᱛᱟᱦᱮᱱᱟ, ᱩᱱᱟᱹᱜ ᱫᱤᱱ ᱫᱚ ᱟᱢ ᱫᱚ ᱵᱚᱦᱚᱜ ᱨᱮᱞᱮ ᱫᱤᱯᱤᱞ ᱫᱚᱦᱚ ᱢᱮᱭᱟ, ᱵᱚᱸᱜᱟ ᱟᱭᱳ ᱢᱮᱱᱛᱮ ᱞᱮ ᱢᱟᱱᱟᱣ ᱢᱮᱭᱟ ᱟᱨ ᱟᱢ ᱞᱮ ᱫᱮᱵᱟ ᱥᱮᱵᱟ ᱟᱢᱟ᱾" ᱟᱫᱚ ᱩᱱᱨᱮ ᱩᱱᱤ ᱩᱢᱟ ᱫᱮᱵᱤ ᱫᱚ ᱪᱷᱚᱞᱚᱱᱟ ᱠᱟᱛᱮᱫ ᱪᱟᱢᱯᱟ ᱜᱟᱲ ᱛᱮ ᱦᱮᱡ ᱞᱮᱱᱟ᱾ ᱟᱨ ᱪᱟᱢᱯᱟ ᱜᱟᱲ ᱨᱤᱱᱤᱡ ᱵᱤᱨ ᱵᱟᱱᱴᱟ ᱦᱩᱫᱩᱲ ᱫᱩᱨᱜᱟᱹ ᱦᱚᱸ ᱩᱱᱤ ᱩᱢᱟ ᱩᱱᱟᱹᱜ ᱪᱮᱦᱨᱟᱣᱟᱱ ᱛᱤᱨᱞᱟᱹ ᱧᱮᱞᱛᱮ ᱢᱚᱱᱮᱨᱮ ᱫᱩᱞᱟᱹᱲ ᱢᱟᱭᱟ ᱫᱚ ᱡᱟᱱᱟᱢ ᱞᱮᱱ ᱛᱟᱭᱟ᱾ ᱚᱱᱟᱛᱮ ᱫᱩᱞᱟᱹᱲ ᱢᱟᱭᱟ ᱛᱮᱭ ᱪᱷᱟᱸᱫᱟ ᱦᱚᱪᱚ ᱞᱮᱱᱟ᱾ ᱟᱫᱚ ᱚᱱᱮ ᱩᱱ ᱠᱷᱚᱱ ᱜᱮ ᱪᱟᱢᱯᱟ ᱜᱟᱲ ᱫᱚᱠᱚ ᱫᱚᱠᱷᱚᱞ ᱥᱟᱹᱨᱤ ᱠᱮᱫᱟ᱾ ᱩᱱ ᱫᱚ ᱵᱷᱟᱫᱚᱨ ᱢᱩᱪᱟᱹᱫ ᱫᱟᱸᱥᱟᱭ ᱫᱮᱞᱟ ᱫᱮᱞᱤ ᱚᱠᱛᱚ ᱛᱟᱦᱮᱸ ᱠᱟᱱᱟ᱾ ᱩᱱ ᱠᱷᱚᱱ ᱜᱮ ᱫᱤᱠᱩ ᱦᱚᱲ ᱠᱚᱫᱚ ᱫᱟᱸᱥᱟᱭ ᱪᱟᱸᱫᱚ ᱨᱮᱜᱮ ᱩᱢᱟ ᱫᱚ ᱥᱟᱨᱚ ᱫᱮᱵᱤ ᱥᱮ ᱵᱚᱸᱜᱟ ᱢᱮᱱᱛᱮ ᱠᱚ ᱛᱷᱟᱯᱚᱱ ᱞᱮᱫᱮᱭᱟ ᱟᱨ ᱦᱩᱫᱩᱲ ᱫᱩᱨᱜᱟᱹ ᱜᱚᱡ ᱞᱮᱫᱮ ᱛᱮ ᱫᱩᱨᱜᱟᱹ ᱧᱩᱛᱩᱢ ᱠᱚ ᱮᱢᱟᱫᱮ ᱛᱟᱦᱮᱸᱫ᱾ ᱟᱨ ᱟᱵᱚ ᱦᱚᱲ ᱦᱚᱯᱚᱱ ᱠᱚᱫᱚ ᱟᱵᱚᱭᱤᱡ ᱵᱤᱨ ᱵᱟᱱᱴᱟ ᱦᱩᱫᱩᱲ ᱫᱩᱨᱜᱟᱹ ᱜᱚᱡ ᱦᱚᱪᱚ ᱞᱮᱱᱛᱮ ᱚᱱᱟ ᱚᱠᱛᱚ ᱨᱮᱜᱮ ᱟᱛᱳ ᱟᱛᱳ, ᱫᱤᱥᱚᱢ ᱫᱤᱥᱚᱢ ᱦᱟᱭᱨᱮ ᱦᱟᱭᱨᱮ ᱟᱛᱮ ᱵᱚ ᱯᱟᱱᱛᱮ ᱵᱟᱲᱟᱭᱮᱭᱟ᱾ ᱦᱮᱸ, ᱟᱨ ᱢᱤᱫ ᱠᱟᱛᱷᱟ, ᱚᱱᱟᱛᱮ ᱱᱤᱛ ᱦᱚᱸ ᱟᱵᱚᱣᱟᱜ ᱥᱚᱢᱟᱡᱽ ᱨᱮᱫᱚ ᱫᱩᱨᱜᱟᱹ ᱫᱚ ᱠᱚᱲᱟ ᱜᱤᱫᱽᱨᱟᱹ ᱠᱚᱜᱮ ᱵᱚ ᱧᱩᱛᱩᱢ ᱠᱚᱣᱟ, ᱠᱩᱲᱤ ᱜᱤᱫᱽᱨᱟᱹ ᱠᱚᱫᱚ ᱵᱟᱝ ᱵᱚ ᱧᱩᱛᱩᱢ ᱠᱚᱣᱟ᱾ ᱫᱟᱸᱥᱟᱭ ᱫᱚ ᱯᱚᱨᱚᱵᱽ ᱞᱮᱠᱟᱱ ᱯᱚᱨᱚᱵᱽ ᱵᱟᱝ ᱠᱟᱱ ᱨᱮᱦᱚᱸ, ᱫᱟᱸᱥᱟᱭ ᱪᱟᱸᱫᱚ ᱵᱚ ᱢᱟᱱᱟᱣᱟ᱾ ᱚᱱᱟᱛᱮ ᱜᱚᱴᱟ ᱫᱤᱥᱚᱢ ᱯᱟᱲᱟ ᱯᱟᱹᱦᱤᱞ ᱫᱚ ᱫᱟᱸᱥᱟᱭ ᱵᱟᱡᱚᱱ ᱛᱮ ᱟᱸᱫᱳᱲ ᱠᱚᱜ ᱠᱟᱱ ᱛᱟᱦᱮᱸᱫ᱾ ᱟᱨ ᱱᱟᱦᱟᱜ ᱢᱟ ᱟᱫ ᱜᱚᱫ ᱮᱱ ᱞᱮᱠᱟ ᱜᱮ ᱟᱹᱭᱠᱟᱹᱣᱚᱜ ᱠᱟᱱᱟ᱾ ᱚᱱᱟᱛᱮ ᱦᱟᱭᱨᱮ ᱦᱟᱭᱨᱮ ᱟᱲᱟᱝ ᱦᱚᱸ ᱚᱠᱟ ᱨᱮᱪᱚ ᱦᱮᱞᱠᱟᱣ ᱟᱫᱚᱜ ᱠᱟᱱᱟ᱾ ᱵᱷᱤᱲᱮᱜᱼᱟ ᱵᱚ ᱥᱚᱦᱚᱨ ᱵᱟᱡᱟᱨ ᱨᱮ, ᱵᱟᱸᱫᱮᱜ ᱠᱟᱱᱟ ᱵᱚ ᱱᱟᱱᱟ ᱦᱩᱱᱟᱹᱨᱟᱜ ᱛᱮ, ᱫᱳᱸᱜᱮᱞ ᱫᱳᱸᱜᱮᱞ ᱵᱚ ᱜᱚᱰᱚᱜ ᱠᱟᱱᱟ ᱫᱮᱵᱤ ᱫᱩᱨᱜᱟ ᱴᱷᱮᱱ, ᱡᱟᱛᱮ ᱱᱟᱯᱟᱭ ᱞᱮ ᱛᱟᱦᱮᱱ ᱢᱟ᱾ ᱟᱨ ᱵᱟᱹᱠᱤ ᱧᱮᱧᱮᱞᱤᱭᱟᱹ ᱠᱚ ᱟᱵᱚ ᱠᱚ ᱧᱮᱞ ᱛᱮᱠᱚ ᱢᱚᱱᱮ ᱡᱚᱝ ᱠᱟᱱᱟ, ᱦᱚᱭᱛᱳ ᱱᱩᱠᱩᱣᱟᱜ ᱦᱚᱸ ᱱᱚᱣᱟ ᱜᱮ ᱛᱟᱠᱚ ᱢᱟᱨᱟᱝ ᱯᱚᱨᱚᱵᱽ ᱫᱚ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾